ᱵᱮᱥ, ᱟᱹᱰᱤ ᱪᱚᱨᱚᱠ ᱡᱟᱛᱨᱟ ᱠᱮᱜᱼᱟ ᱯᱮ, ᱵᱮᱥ ᱜᱮᱞᱮ ᱵᱩᱡᱷᱟᱹᱣ ᱠᱮᱜᱼᱟ᱾ ᱟᱹᱰᱤ ᱪᱚᱨᱚᱠ᱾ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱫᱚ ᱱᱟᱦᱟᱜ ᱟᱞᱮ ᱢᱚᱴᱟᱢᱩᱴᱤ ᱯᱷᱤᱞᱰ ᱞᱮ ᱥᱮᱴᱮᱨ ᱩᱛᱟᱹᱨ ᱟᱠᱟᱱᱟ ᱯᱩᱨᱟᱹ᱾ ᱟᱨ ᱥᱮᱛᱟᱜ ᱨᱮ ᱤᱧ ᱫᱚ ᱩᱱᱠᱩ ᱜᱚᱸᱜᱷᱟ ᱥᱟᱞᱟᱜ ᱡᱚᱢ ᱠᱟᱛᱮᱧ ᱦᱮᱡ ᱟᱠᱟᱱᱟ᱾ ᱟᱨ ᱥᱮᱬᱟ ᱥᱮᱬᱟ ᱜᱚᱸᱜᱷᱟ ᱠᱟᱹᱴᱤᱡ ᱵᱚᱱ ᱧᱮᱞ ᱧᱚᱜ ᱠᱚᱣᱟ᱾ ᱱᱩᱠᱩ ᱛᱟᱵᱚᱱ ᱢᱚᱴᱟ ᱢᱚᱴᱟ ᱜᱚᱸᱜᱷᱟ, ᱱᱩᱠᱩᱧ ᱥᱟᱞᱟ ᱟᱠᱟᱫ ᱠᱚᱣᱟ᱾ ᱟᱨ ᱱᱟᱛᱮ ᱨᱮ ᱵᱟᱹᱦᱩᱭ ᱜᱮᱫ ᱦᱚᱨᱟᱭᱮᱫ ᱠᱚᱣᱟ᱾ ᱱᱩᱱᱟᱹᱜ ᱢᱟᱨᱟᱝ ᱢᱟᱨᱟᱝ ᱜᱚᱸᱜᱷᱟ ᱥᱮ ᱯᱩᱨᱟᱹ ᱱᱚᱜᱼᱚ ᱱᱟ ᱥᱠᱨᱩ ᱰᱨᱟᱭᱵᱷᱟᱨ ᱛᱮ ᱥᱟᱞᱟ ᱦᱩᱭᱱᱟ᱾ ᱟᱨ ᱱᱩᱠᱩ ᱜᱚᱸᱜᱷᱟ ᱛᱟᱵᱚᱱ ᱫᱚ ᱱᱚᱣᱟ ᱟᱞᱮ ᱥᱮᱫ ᱨᱮᱱ ᱜᱚᱸᱜᱷᱟ ᱫᱚᱠᱚ ᱵᱟᱝ ᱠᱟᱱᱟ, ᱱᱩᱠᱩ ᱫᱚ ᱮᱠᱫᱚᱢ ᱦᱟᱱᱮ ᱱᱟᱢᱟᱞ ᱫᱤᱥᱚᱢ, ᱵᱮᱝᱜᱚᱞ ᱫᱤᱥᱚᱢ᱾ ᱱᱩᱠᱩ ᱛᱟᱵᱚᱱ ᱥᱟᱞᱟ ᱦᱩᱭ ᱠᱟᱱᱟ ᱱᱤᱛᱚᱜ ᱫᱚ᱾ ᱱᱚᱜᱼᱚ ᱱᱟ ᱛᱟᱵᱚᱱ ᱦᱟᱸᱜ ᱢᱮᱥᱟᱜᱼᱟ ᱜᱚᱸᱜᱷᱟ ᱥᱟᱞᱟᱜ᱾ ᱟᱨ ᱪᱮᱫ ᱮᱢ ᱢᱮᱥᱟᱭᱟ? ᱟᱹᱞᱩ᱾ ᱟᱹᱞᱩ᱾ ᱟᱨᱦᱚᱸ ᱚᱱᱟ ᱯᱩᱸᱰ ᱵᱮᱸᱜᱟᱲ ᱢᱮᱥᱟᱭᱮᱱᱟ, ᱢᱤᱫᱴᱟᱝ ᱵᱟᱲᱜᱮ ᱨᱮ ᱡᱚ ᱞᱮᱱ ᱛᱟᱦᱮᱸᱫ᱾ ᱱᱤᱛᱚᱜ ᱫᱚ ᱱᱟᱦᱟᱜ ᱨᱟᱹᱥᱩᱱ ᱥᱟᱞᱟ ᱦᱩᱭᱩᱜ ᱠᱟᱱᱟ ᱱᱚᱣᱟ᱾ ᱟᱨ ᱨᱟᱹᱥᱩᱱ ᱨᱮᱱᱟᱜ ᱫᱟᱢ ᱱᱟᱦᱟᱜ ᱤᱧ ᱞᱟᱹᱭ ᱟᱯᱮ ᱠᱟᱱ ᱛᱟᱵᱚᱱᱟ᱾ ᱟᱞᱮ ᱦᱟᱴ ᱨᱮ ᱦᱚᱞᱟ ᱱᱟᱦᱟᱜ ᱡᱚᱜᱚᱱᱱᱟᱛᱷᱯᱩᱨ ᱦᱟᱴ ᱡᱟᱦᱟᱸ ᱦᱩᱭᱮᱱ ᱫᱚ, ᱚᱸᱰᱮ 40 ᱴᱟᱠᱟ ᱥᱚ᱾ ᱯᱩᱨᱟᱹ ᱠᱚ ᱠᱷᱟᱸᱡᱚ ᱟᱠᱟᱱᱟ᱾ ᱠᱷᱟᱸᱡᱚ ᱢᱟᱱᱮ ᱱᱟᱦᱟᱜ ᱥᱤᱬᱤᱡ ᱫᱟᱜ ᱢᱟᱲᱟᱝ ᱟᱸᱡᱮᱫ ᱦᱩᱭᱩᱜ ᱠᱟᱱᱟ, ᱵᱩᱡᱷᱟᱹᱣ ᱠᱮᱫ? ᱜᱚᱸᱜᱷᱟ ᱫᱚ ᱟᱹᱰᱤ ᱡᱳᱨ ᱠᱚ ᱥᱤᱬᱤᱡ ᱜᱮᱭᱟ ᱥᱮ᱾ ᱟᱫᱚ ᱢᱟᱲᱟᱝ ᱚᱱᱟ ᱥᱤᱬᱤᱡ ᱫᱟᱜ ᱢᱟᱲᱟᱝ ᱟᱸᱡᱮᱫ ᱦᱩᱭᱩᱜᱼᱟ, ᱥᱩᱠᱟᱹᱴ ᱦᱩᱭᱩᱜᱼᱟ, ᱛᱟᱨᱯᱚᱨᱮ ᱵᱷᱟᱡᱟ ᱦᱩᱭᱩᱜᱼᱟ, ᱦᱮᱸ ᱪᱮ? ᱟᱫᱚ ᱥᱤᱬᱤᱡ ᱫᱟᱜ ᱟᱸᱡᱮᱫ ᱮᱱ ᱛᱟᱠᱚᱣᱟ᱾ ᱟᱫᱚ ᱱᱤᱛᱚᱜ ᱫᱚ ᱠᱟᱹᱴᱤᱡ ᱩᱪᱟᱹᱲ ᱦᱩᱭᱩᱜᱼᱟ ᱦᱟᱱᱟ ᱵᱟᱹᱴᱤ ᱨᱮ᱾ ᱛᱟᱨᱯᱚᱨᱮ ᱱᱚᱣᱟ ᱠᱚᱲᱦᱟ ᱠᱟᱹᱴᱤᱡ ᱟᱹᱨᱩᱵ ᱯᱷᱟᱨᱪᱟ ᱦᱩᱭᱩᱜᱼᱟ᱾ ᱱᱤᱛᱚᱜ ᱫᱚ ᱩᱛᱩ ᱛᱮᱭᱟᱨᱚᱜ ᱠᱟᱱ ᱛᱟᱵᱚᱣᱟ᱾ ᱯᱮᱸᱭᱟᱡᱽ ᱜᱮᱫᱚᱜ ᱠᱟᱱᱟ, ᱠᱟᱹᱴᱤᱡ ᱵᱟᱲᱦᱟᱣ ᱧᱚᱜ ᱦᱩᱭᱩᱜᱼᱟ᱾ ᱥᱮᱸᱜᱮᱞ ᱡᱩᱞᱩᱜ ᱠᱟᱱᱟ ᱥᱮ ᱵᱟᱝ? ᱡᱩᱞᱩᱜ ᱠᱟᱱᱟ᱾ ᱡᱩᱞᱩᱜ ᱠᱟᱱ ᱜᱮᱭᱟ᱾ ᱯᱮᱸᱭᱟᱡᱽ ᱦᱚᱸ, ᱟᱨ ᱯᱮᱸᱭᱟᱡᱽ ᱦᱚᱸ᱾ ᱜᱷᱟᱱᱴᱟ ᱠᱚᱫᱚ ᱵᱚᱱ ᱪᱷᱩᱴᱟᱹᱣ ᱧᱚᱜᱚᱜᱼᱟ᱾ ᱟᱫᱟ ᱟᱨ ᱨᱟᱹᱥᱩᱱ᱾ ᱨᱮ ᱟᱫᱟ ᱟᱨ ᱨᱟᱹᱥᱩᱱ᱾ ᱦᱳᱭ ᱛᱚ᱾ ᱫᱟᱜ ᱡᱤᱨᱟᱹ ᱠᱟᱱᱟ᱾ ᱚᱱᱟ ᱡᱤᱨᱟᱹ᱾ ᱚᱱᱟ ᱫᱚ ᱛᱩᱲᱤ᱾ ᱛᱩᱲᱤ᱾ ᱚᱱᱟ ᱫᱚ ᱯᱟᱸᱪ ᱯᱷᱚᱲᱚᱱ᱾ ᱯᱟᱸᱪ ᱯᱷᱚᱲᱚᱱ᱾ ᱱᱚᱣᱟ ᱫᱚ ᱫᱷᱩᱱᱤᱭᱟᱹ ᱯᱟᱣᱰᱟᱨ᱾ ᱫᱷᱩᱱᱤᱭᱟᱹ ᱯᱟᱣᱰᱟᱨ᱾ ᱱᱚᱣᱟ ᱫᱚ ᱜᱚᱨᱚᱢ ᱢᱚᱥᱞᱟ ᱯᱟᱣᱰᱟᱨ᱾ ᱜᱚᱨᱚᱢ ᱢᱚᱥᱞᱟ ᱦᱚᱸ ᱱᱤᱛᱚᱜ ᱮᱢ ᱞᱟᱜᱟᱣ ᱠᱮᱫᱟ? ᱦᱮᱸ, ᱞᱟᱜᱟᱣ ᱴᱷᱤᱠ ᱜᱮᱭᱟ᱾ ᱱᱚᱣᱟ ᱫᱚ ᱥᱟᱥᱟᱝ᱾ ᱥᱟᱥᱟᱝ᱾ ᱥᱟᱥᱟᱝ ᱜᱩᱸᱰᱟᱹ᱾ ᱱᱚᱣᱟ ᱫᱚ ᱢᱟᱹᱨᱤᱪ ᱜᱩᱸᱰᱟᱹ᱾ ᱢᱟ, ᱜᱷᱟᱱᱴᱟᱭ ᱢᱮ᱾ ᱵᱟᱨᱟᱵᱚᱨ, ᱵᱟᱨᱟᱵᱚᱨ᱾ ᱜᱚᱸᱜᱷᱟ ᱠᱚ ᱠᱷᱟᱸᱡᱚᱭᱮᱱᱟ᱾ ᱯᱩᱨᱟᱹ ᱞᱚᱵ ᱜᱮ᱾ ᱟᱨ ᱤᱧ ᱵᱟᱵᱟ ᱫᱚ ᱥᱠᱩᱞ ᱪᱟᱞᱟᱜ ᱞᱚᱜᱚᱱᱚᱜ ᱠᱷᱟᱱ ᱠᱷᱟᱹᱛᱤᱨ ᱱᱟᱦᱟᱜ ᱪᱮᱫ ᱥᱟᱞᱟᱜ ᱮᱢ ᱡᱚᱢᱮᱜᱼᱟ ᱵᱟ? ᱫᱟᱹᱞ ᱨᱟᱥᱮ᱾ ᱫᱟᱹᱞ ᱨᱟᱥᱮ ᱥᱟᱞᱟᱜ, ᱦᱚᱞᱟᱱᱟᱜ ᱫᱟᱹᱞ ᱨᱟᱥᱮ ᱥᱟᱞᱟᱜ ᱡᱚᱢᱮᱜᱼᱟ᱾ ᱯᱚᱨᱮ ᱡᱷᱚᱛᱚᱣᱟᱜ ᱠᱷᱟᱸᱡᱚᱭᱮᱱᱟ ᱮᱠᱫᱚᱢ᱾ ᱪᱮᱫ ᱠᱚ ᱮᱢ ᱠᱷᱟᱸᱡᱚ ᱠᱮᱜᱼᱟ? ᱜᱚᱸᱜᱷᱟ ᱢᱟᱠᱚ ᱟᱫ ᱪᱟᱵᱟᱭᱮᱱᱟ ᱪᱮ? ᱦᱳᱭ, ᱦᱳᱭ, ᱦᱳᱭ᱾ ᱥᱮᱛᱟᱜ ᱨᱤᱧ ᱡᱚᱢ ᱟᱠᱟᱫ, ᱠᱮᱢᱯ ᱨᱮ ᱵᱟᱝ ᱡᱚᱢ ᱦᱩᱭ ᱟᱠᱟᱱᱟ᱾ ᱟᱫᱚ ᱱᱤᱛᱚᱜ ᱫᱚ ᱵᱩᱲᱤ ᱵᱟᱝ ᱴᱷᱤᱠ ᱨᱮᱸᱜᱮᱡ ᱠᱟᱱᱟ, 3:30 ᱯᱟᱨᱚᱢᱮᱱᱟ᱾ ᱟᱫᱚ ᱱᱤᱛᱚᱜ ᱫᱚ ᱟᱞᱮᱨᱮᱱ ᱜᱤᱫᱽᱨᱟᱹ ᱠᱚ ᱦᱟᱱᱛᱮ ᱨᱮ ᱠᱟᱹᱢᱤ ᱠᱚ ᱪᱷᱩᱴᱟᱹᱣ ᱟᱠᱟᱱᱟ᱾ ᱟᱨ ᱟᱭᱳ ᱦᱚᱲ ᱠᱚᱫᱚ ᱱᱟᱦᱟᱜ, ᱠᱩᱲᱤ ᱜᱤᱫᱽᱨᱟᱹ ᱠᱚᱫᱚ ᱱᱟᱦᱟᱜ ᱵᱷᱤᱛᱤᱨ ᱨᱮ ᱢᱮᱱᱟᱜ ᱠᱚᱣᱟ᱾ ᱟᱨ ᱟᱞᱮ ᱫᱚ ᱠᱟᱹᱴᱤᱡ ᱫᱟᱬᱟ ᱵᱟᱲᱟ ᱞᱮ ᱪᱟᱞᱟᱜ ᱞᱟᱹᱜᱤᱫ ᱱᱟᱦᱟᱜ᱾ ᱦᱟᱱᱟ ᱛᱮ ᱪᱮᱛᱟ ᱫᱷᱩᱞᱟᱹᱴ ᱦᱩᱭᱩᱜ ᱠᱟᱱᱟ, ᱵᱤᱨᱟᱴ ᱵᱷᱤᱲ ᱟᱠᱟᱫ ᱠᱚ ᱪᱮᱛᱟ ᱠᱚ ᱞᱟᱹᱭᱮᱜᱼᱟ᱾ ᱟᱫᱚ ᱚᱱᱛᱮ ᱵᱚᱱ ᱪᱟᱞᱟᱜᱼᱟ, ᱧᱮᱞ ᱟᱹᱜᱩᱭᱟᱵᱚᱱ ᱥᱟᱹᱨᱤ ᱵᱷᱤᱲ ᱠᱟᱱᱟ ᱥᱮ ᱠᱷᱟᱹᱞᱤ ᱵᱷᱤᱲ ᱠᱟᱱᱟ᱾ ᱟᱨ ᱱᱚᱛᱮ ᱫᱟᱠᱟ ᱦᱚᱸ ᱨᱮᱸᱜᱮᱡ ᱠᱟᱱᱟ ᱱᱟᱦᱟᱜ, ᱫᱟᱠᱟ ᱢᱟ ᱵᱟᱭ ᱧᱟᱢᱚᱜᱼᱟ᱾ ᱵᱩᱲᱤ ᱵᱟᱝ ᱴᱷᱤᱠ ᱮ ᱦᱚᱭᱮᱜᱼᱟ ᱟᱨ ᱦᱟᱸᱰᱮ ᱥᱮᱨᱮᱧ ᱦᱚᱸᱠᱚ ᱪᱟᱹᱞᱩ ᱟᱠᱟᱫᱼᱟ, ᱦᱟᱣᱟ ᱦᱟᱣᱟ ᱮ ᱦᱟᱣᱟ᱾ ᱟᱨ ᱱᱚᱛᱮ ᱯᱩᱨᱟᱹ ᱦᱟᱣᱟ ᱦᱟᱣᱟ, ᱦᱟᱱᱮ ᱚᱱᱮ ᱚᱸᱰᱮ ᱡᱟᱜᱟᱲ ᱠᱮᱜᱼᱟᱭ᱾ ᱟᱨ ᱯᱩᱨᱟᱹ ᱠᱚᱲᱟ ᱠᱚ ᱛᱟᱞᱮ ᱯᱩᱨᱟᱹ ᱠᱚ ᱪᱷᱩᱴᱟᱹᱣ ᱠᱟᱱᱟ ᱵᱮᱲᱟ ᱵᱤᱲᱤ ᱨᱮᱜᱮ ᱮᱠᱫᱚᱢ᱾ ᱯᱩᱨᱟᱹ ᱱᱚᱰᱮ ᱯᱩᱨᱟᱹ ᱠᱚᱲᱟ ᱠᱚ ᱮᱱᱮᱡᱮᱜᱼᱟ, ᱯᱩᱨᱟᱹ ᱯᱟᱛᱟ ᱠᱚ ᱮᱱᱮᱡᱮᱜᱼᱟ᱾ ᱟᱫᱚ ᱨᱮᱸᱜᱮᱡ ᱠᱟᱱᱟ, ᱟᱵᱚ ᱫᱚ ᱢᱟᱲᱟᱝ ᱡᱚᱢ ᱟᱹᱜᱩ ᱦᱩᱭᱩᱜᱼᱟ᱾ ᱪᱮᱫ ᱠᱚᱠᱚ ᱟᱹᱜᱩ ᱟᱠᱟᱫ ᱚᱱᱟ ᱠᱟᱹᱴᱤᱡ ᱵᱚᱱ ᱧᱮᱞ ᱧᱚᱜᱟ᱾ ᱪᱚᱯᱚᱞ ᱠᱚ ᱢᱮᱱᱟᱜᱼᱟ ᱱᱚᱰᱮ ᱫᱚ, ᱦᱟᱸᱰᱮ ᱦᱚᱸ ᱪᱚᱯᱚᱞ ᱜᱮ, ᱱᱚᱰᱮ ᱫᱚ ᱪᱮᱫ ᱠᱚᱪᱚ᱾ ᱟᱫᱚ ᱱᱚᱣᱟ ᱠᱚ ᱧᱮᱞ ᱠᱟᱛᱮ ᱦᱚᱸ ᱨᱟᱹᱥᱠᱟᱹ ᱵᱟᱭ ᱵᱩᱡᱷᱟᱹᱜ ᱠᱟᱱᱟ, ᱪᱮᱫᱟᱜ ᱱᱟᱦᱟᱜ ᱞᱟᱡ ᱨᱮ ᱠᱟᱹᱴᱤᱡ ᱨᱮᱸᱜᱮᱡ ᱵᱩᱡᱷᱟᱹᱜ ᱠᱟᱱᱟ ᱥᱮ᱾ ᱫᱟᱨᱮ ᱠᱚ ᱮᱠᱫᱚᱢ ᱯᱩᱨᱟᱹ ᱠᱚ ᱡᱚᱢᱟᱜ ᱠᱚ ᱜᱟᱫᱟ ᱟᱠᱟᱜᱼᱟ ᱱᱚᱛᱮ ᱨᱮᱭᱟᱜ᱾ ᱥᱟᱦᱩ ᱮᱱᱰ ᱥᱟᱦᱩ ᱯᱷᱟᱥᱴ ᱯᱷᱩᱰ ᱦᱳᱴᱮᱞ ᱨᱮ ᱡᱚᱢ ᱢᱟᱱᱮ ᱟᱹᱰᱤ ᱡᱳᱨ ᱢᱚᱥᱞᱟ ᱠᱚ ᱮᱢ ᱠᱟᱜᱼᱟ ᱛᱚ, ᱟᱫᱚ ᱵᱚᱲᱦᱮ ᱠᱟᱱᱟᱞᱮ ᱱᱟᱦᱟᱜ᱾ ᱦᱟᱱᱮ ᱦᱟᱱᱛᱮ ᱨᱮ ᱱᱟᱦᱟᱜ ᱤᱭᱟᱹ ᱢᱮᱱᱟᱜ ᱛᱟᱵᱚᱱ, ᱱᱚᱛᱮ ᱨᱮ ᱪᱮᱫ ᱠᱚ ᱞᱟᱹᱭᱟ, ᱫᱷᱩᱞᱟᱹᱴ ᱦᱩᱭᱩᱜ ᱠᱟᱱᱟ ᱱᱟᱦᱟᱜ, ᱥᱤᱢ ᱫᱷᱩᱞᱟᱹᱴ ᱦᱩᱭᱩᱜ ᱠᱟᱱᱟ ᱱᱟᱦᱟᱜ, ᱚᱱᱛᱮ ᱱᱟᱦᱟᱜ ᱵᱚᱱ ᱪᱟᱞᱟᱜᱼᱟ, ᱠᱟᱹᱴᱤᱡ ᱵᱚᱱ ᱡᱚᱢ ᱵᱟᱲᱟ ᱞᱮᱜᱮ᱾ ᱱᱚᱰᱮ ᱞᱮ ᱧᱮᱞᱮᱜᱼᱟ ᱪᱮᱫ ᱞᱮ ᱡᱚᱢᱟ, ᱜᱩᱞᱜᱩᱞᱟ ᱫᱤᱭᱚ᱾ ᱛᱤᱱ ᱡᱟᱭᱜᱟ ᱨᱮ ᱜᱩᱞᱜᱩᱞᱟ ᱜᱮᱞᱮ ᱡᱚᱢᱟ᱾ ᱠᱷᱟᱹᱡᱟᱹᱲᱤ ᱡᱚᱢ ᱛᱮᱦᱚᱸ ᱞᱟᱡ ᱠᱚ ᱜᱚᱨᱚᱢᱚᱜ ᱞᱮᱠᱟ ᱵᱩᱡᱷᱟᱹᱜ ᱠᱟᱱᱟ᱾ ᱱᱤᱡᱮ ᱛᱮᱦᱚᱸ ᱜᱚᱨᱚᱢ ᱜᱮ ᱵᱩᱡᱷᱟᱹᱜ ᱠᱟᱱᱟ᱾ ᱱᱤᱡᱮ ᱛᱮᱦᱚᱸ ᱱᱟᱜ ᱨᱟᱵᱟᱝ ᱫᱚ ᱠᱚᱢ ᱤᱫᱤ ᱜᱚᱫᱚᱜ ᱠᱟᱱᱟ ᱱᱟᱜ ᱱᱚᱛᱮ ᱫᱚ, ᱦᱮᱸ ᱪᱮ? ᱨᱚᱦᱚᱲ ᱫᱷᱟᱨᱟ ᱜᱮ ᱮᱢ ᱟᱠᱟᱫ ᱞᱮᱭᱟ, ᱟᱫᱚ ᱥᱚᱥ ᱥᱟᱞᱟᱜ᱾ ᱟᱫᱚ ᱡᱟᱠ ᱢᱚᱴᱟᱢᱩᱴᱤ ᱞᱮ ᱡᱚᱢ ᱦᱩᱭ ᱠᱮᱜᱼᱟ, ᱩᱱᱟᱹᱜ ᱠᱷᱟᱥ ᱫᱚ ᱵᱟᱭ ᱵᱩᱡᱷᱟᱹᱣ ᱞᱮᱱᱟ, ᱠᱷᱟᱹᱞᱤ ᱨᱮᱸᱜᱮᱡ ᱡᱟᱞᱟ ᱞᱮ ᱡᱚᱢ ᱠᱟᱫᱟ᱾ ᱟᱫᱚ ᱚᱱᱟ ᱢᱟᱹᱨᱤᱪ ᱥᱚᱥ ᱥᱟᱞᱟᱜ, ᱢᱟᱱᱮ ᱨᱚᱦᱚᱲ ᱨᱚᱦᱚᱲ, ᱜᱷᱩᱜᱽᱱᱤ ᱦᱚᱸ ᱵᱟᱹᱱᱩᱜ ᱛᱟᱭᱟ, ᱟᱫᱚ ᱚᱱᱟ ᱢᱟᱹᱨᱤᱪ ᱥᱚᱥ ᱥᱟᱞᱟᱜ ᱜᱮ ᱨᱚᱦᱚᱲ ᱨᱚᱦᱚᱲ ᱞᱮ ᱡᱚᱢ ᱵᱟᱲᱟ ᱠᱮᱜᱼᱟ᱾ ᱟᱫᱚ ᱨᱮᱸᱜᱮᱡ ᱡᱟᱞᱟ ᱨᱩᱴᱤ ᱠᱚᱞᱮ ᱢᱟᱹᱨᱤᱪ ᱛᱮᱞᱮ ᱟᱛᱟᱨ ᱠᱮᱜᱼᱟ ᱱᱟᱦᱟᱜ, ᱥᱮᱸᱜᱮᱞ ᱛᱮᱫᱚ ᱵᱟᱝᱟ, ᱞᱚᱞᱚ ᱫᱚ ᱵᱟᱭ ᱞᱚᱞᱚᱣᱟ, ᱢᱟᱹᱨᱤᱪ ᱛᱮᱜᱮ ᱱᱟᱦᱟᱜ ᱡᱷᱟᱞ ᱧᱚᱜ ᱮᱱᱟᱞᱮ᱾ ᱛᱟᱨᱯᱚᱨᱮ ᱱᱚᱛᱮ ᱵᱚᱱ ᱪᱟᱞᱟᱜᱼᱟ᱾ ᱱᱚᱣᱟ ᱠᱚᱨᱮ ᱟᱹᱰᱤ ᱵᱷᱮᱨᱟᱭᱴᱤ ᱵᱷᱮᱨᱟᱭᱴᱤ, ᱦᱟᱱᱮ ᱦᱟᱸᱰᱮ ᱢᱤᱫᱴᱟᱝ ᱠᱚ ᱠᱚᱬ ᱨᱮᱠᱚ ᱫᱚᱠᱟᱱ ᱟᱠᱟᱫᱼᱟ, ᱢᱚᱭᱩᱨᱵᱷᱚᱸᱡᱤᱭᱟ ᱯᱨᱚᱛᱷᱚᱢ ᱯᱚᱥᱚᱱᱫᱚ᱾ ᱪᱮᱫ ᱭᱟ? ᱪᱩᱱᱟ ᱨᱩᱴᱤ᱾ ᱪᱩᱱᱟ ᱨᱩᱴᱤ, ᱢᱟᱝᱥᱚ ᱢᱩᱲᱤ ᱟᱨ ᱡᱷᱟᱨ ᱦᱟᱺᱰᱤ᱾ ᱟᱨ ᱱᱚᱰᱮ ᱫᱚ ᱢᱟᱴᱤ ᱦᱟᱺᱰᱤ ᱢᱟᱝᱥᱚ᱾ ᱴᱩᱠᱩᱡ ᱨᱮᱠᱚ ᱤᱥᱤᱱ ᱟᱠᱟᱫ ᱯᱟᱞᱮᱫ᱾ ᱱᱚᱰᱮ ᱫᱚ ᱢᱮᱱᱟᱜᱼᱟ᱾ ᱱᱚᱜᱼᱚᱭ ᱯᱷᱳᱴᱳ ᱠᱚᱠᱚ ᱮᱢ ᱟᱠᱟᱫ, ᱱᱚᱜᱼᱚᱭ ᱴᱩᱠᱩᱡ ᱤᱥᱤᱱ ᱡᱤᱞ ᱠᱚ ᱧᱟᱢᱚᱜᱼᱟ ᱱᱚᱰᱮ ᱫᱚ ᱱᱟᱦᱟᱜ᱾ ᱟᱨ ᱱᱟᱰᱮ ᱯᱚᱠᱚᱲᱟ ᱯᱩᱨᱟᱹ ᱞᱚᱵ ᱜᱮ᱾ ᱱᱚᱣᱟ ᱫᱚ ᱡᱤᱞ ᱯᱚᱠᱚᱲᱟ ᱫᱚ ᱵᱟᱝ ᱠᱟᱱᱟ᱾ ᱦᱮᱸ? ᱯᱚᱠᱚᱲᱤ᱾ ᱠᱤᱞᱳ 30, 2 ᱠᱤᱞᱳ ᱱᱚᱰᱮ 50᱾ ᱦᱳᱭ, ᱦᱳᱭ᱾ ᱚᱱᱟ ᱪᱮᱫ ᱠᱚ ᱞᱟᱹᱭᱟ ᱱᱚᱣᱟ ᱫᱚ? ᱠᱮᱥᱚᱨ ᱟᱲᱩ᱾ ᱠᱮᱥᱚᱨ ᱟᱲᱩ᱾ ᱟᱯᱮᱞ, ᱱᱚᱣᱟ ᱫᱚ ᱟᱯᱮᱞ᱾ ᱠᱮᱛᱮ ᱱᱟᱠᱷᱟ ᱵᱷᱟᱭ? 400 ᱜᱨᱟᱢ 20, ᱠᱤᱞᱳ 50᱾ ᱚ ᱦᱚᱸ᱾ 50 ᱴᱟᱠᱟ ᱠᱤᱞᱳ᱾ 50 ᱴᱟᱠᱟ ᱠᱟᱛᱮ ᱠᱤᱞᱳ᱾ ᱟᱯᱮᱞ ᱫᱚ ᱵᱟᱝ ᱠᱟᱱᱟ ᱱᱟᱦᱟᱜ, ᱤᱭᱟᱹ ᱠᱟᱱ ᱛᱟᱵᱚᱣᱟ, ᱰᱤᱰᱷᱟᱹᱣᱲᱤ ᱠᱟᱱᱟ, ᱦᱮᱸ ᱪᱮ? ᱱᱚᱣᱟ ᱫᱚ ᱞᱟᱛᱟᱨ ᱥᱮᱱ ᱞᱮ ᱟᱬᱜᱚ ᱦᱮᱡ ᱮᱱᱟ ᱟᱨ ᱱᱚᱰᱮ ᱫᱚᱵᱚᱱ ᱧᱮᱞ ᱫᱟᱲᱮᱭᱟᱜ ᱠᱟᱱᱟ ᱠᱷᱟᱹᱞᱤ ᱢᱚᱱᱳᱨᱚᱧᱡᱚᱱ ᱠᱷᱮᱲᱚ᱾ ᱱᱚᱰᱮ ᱫᱚ ᱠᱷᱟᱹᱞᱤ ᱜᱚᱴᱟ ᱫᱷᱟᱨᱮ ᱦᱟᱱᱮ ᱦᱟᱸᱰᱮ ᱫᱷᱟᱹᱵᱤᱡ᱾ ᱟᱨ ᱱᱤᱛᱚᱜ ᱫᱚ ᱱᱟᱦᱟᱜ ᱵᱚᱱ ᱦᱟᱱᱛᱮ ᱵᱚᱱ ᱪᱟᱞᱟᱣ ᱤᱫᱤᱜ ᱠᱟᱱᱟ, ᱡᱟᱦᱟᱸ ᱢᱟᱲᱟᱝ ᱥᱮᱱ, ᱚᱱᱛᱮ ᱨᱮ ᱱᱟᱦᱟᱜ ᱥᱤᱢ ᱛᱩᱯᱩᱫ ᱦᱩᱭᱩᱜ ᱠᱟᱱᱟ᱾ ᱚᱠᱟ ᱥᱮᱫ ᱠᱷᱚᱱᱟᱜ ᱧᱮᱞ ᱦᱩᱭᱩᱜᱼᱟ ᱠᱟᱹᱴᱤᱡ ᱪᱩᱞᱩᱝ᱾ ᱦᱮᱸ? ᱱᱚᱰᱮ ᱱᱟᱜ ᱵᱟᱨᱭᱟ ᱜᱷᱮᱨᱚ ᱧᱮᱞᱚᱜ ᱠᱟᱱᱟ, ᱵᱟᱦᱨᱮ ᱜᱷᱮᱨᱚ ᱟᱨ ᱵᱷᱤᱛᱨᱤ ᱜᱷᱮᱨᱚ᱾ ᱢᱟᱱᱮ ᱵᱷᱤᱛᱨᱤ ᱜᱷᱮᱨᱚ ᱨᱮ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚ ᱱᱟᱜ ᱵᱟᱹᱡᱤ ᱠᱚ ᱥᱟᱵ ᱟᱠᱟᱫ, ᱦᱮᱸ ᱪᱮ? ᱚᱱᱟ ᱡᱷᱚᱛᱚ ᱯᱩᱭᱥᱟᱹ ᱠᱚ ᱡᱷᱟᱞᱠᱟᱣ ᱵᱟᱲᱟᱭᱟ, ᱦᱚᱭᱛᱳ ᱱᱚᱛᱮ ᱠᱷᱚᱱᱟᱜ ᱵᱟᱝ ᱧᱮᱞᱚᱜ ᱠᱟᱱᱟ᱾ ᱱᱚᱣᱟ ᱫᱷᱟᱨᱮ ᱡᱟᱦᱟᱸ ᱠᱚ ᱧᱮᱞᱚᱜ ᱠᱟᱱ ᱫᱚ, ᱩᱱᱠᱩ ᱱᱟᱜ ᱢᱟᱱᱮ ᱯᱟᱲᱟ ᱠᱷᱚᱱᱟᱜ ᱯᱩᱨᱟᱹ ᱥᱟᱭᱤᱰ ᱨᱮ ᱢᱮᱱᱟᱜ ᱠᱚᱣᱟ, ᱡᱟᱦᱟᱸ ᱱᱟᱜ ᱯᱟᱲᱟ ᱥᱟᱞᱟᱜ ᱞᱟᱴᱷᱟ ᱠᱟᱛᱮ ᱢᱮᱱᱟᱜ ᱠᱚᱣᱟ ᱡᱟᱦᱟᱸ, ᱩᱱᱠᱩ ᱫᱚᱠᱚ ᱵᱟᱹᱡᱤ ᱠᱷᱮᱞ ᱵᱟᱞᱟ ᱠᱟᱱᱟ᱾ ᱟᱨ ᱧᱮᱧᱮᱞ ᱫᱚ ᱱᱟᱜ ᱟᱞᱮ ᱛᱟᱭᱚᱢ ᱨᱮ, ᱟᱞᱮ ᱱᱟᱜ ᱧᱮᱧᱮᱞ ᱦᱚᱲ ᱫᱚ ᱛᱟᱭᱚᱢ ᱨᱮ ᱢᱮᱱᱟᱜ ᱞᱮᱭᱟ, ᱦᱮᱸ ᱥᱮ᱾ ᱟᱫᱚ ᱦᱟᱱᱛᱮ ᱠᱷᱚᱱᱟᱜ ᱱᱟᱜ ᱵᱮᱲᱟ ᱛᱟᱨᱟᱥ ᱯᱟᱲᱟᱜ ᱠᱟᱱᱟ ᱥᱮ, ᱟᱫᱚ ᱱᱚᱛᱮ ᱠᱷᱚᱱᱟᱜ ᱩᱱᱟᱹᱜ ᱴᱟ ᱵᱟᱝ ᱧᱮᱞ ᱴᱷᱤᱠᱟᱹᱜ ᱠᱟᱱᱟ, ᱦᱮᱸ ᱥᱮ᱾ ᱦᱟᱱᱛᱮ ᱠᱷᱚᱱᱟᱜ ᱵᱚᱱ ᱧᱮᱞ ᱠᱚᱣᱟ, ᱡᱟᱦᱟᱸ ᱫᱷᱟᱨᱮ ᱠᱷᱚᱱᱟᱜ ᱵᱮᱲᱟ ᱛᱟᱨᱟᱥ ᱯᱟᱲᱟᱣ ᱠᱟᱱᱟ᱾ ᱛᱤᱱᱟᱹᱜ ᱠᱤᱞᱳ ᱜᱟᱱ ᱦᱩᱭᱩᱜᱼᱟ ᱢᱟᱥᱮ? 5 ᱠᱤᱞᱳ ᱜᱟᱱ ᱦᱩᱭᱩᱜᱼᱟ, ᱦᱮᱸ? ᱱᱚᱜᱼᱚ ᱱᱚᱛᱮ ᱨᱮ ᱢᱤᱫᱴᱟᱝ ᱛᱟᱵᱚᱱ ᱟᱹᱰᱤ ᱢᱟᱨᱟᱝ ᱮᱠᱫᱚᱢ ᱛᱟᱜᱽᱲᱟᱭ ᱧᱮᱞᱚᱜ ᱠᱟᱱᱟ ᱮᱠᱫᱚᱢ᱾ ᱢᱟᱥᱮ ᱱᱩᱱᱟᱹᱜ ᱢᱟᱨᱟᱝ ᱥᱟᱺᱰᱤ ᱡᱩᱫᱤᱢ ᱫᱟᱲᱮ ᱞᱮᱱᱠᱷᱟᱱ ᱥᱤᱵᱤᱞ ᱜᱮ, ᱟᱨ ᱦᱟᱨᱟᱣ ᱞᱮᱱᱠᱷᱟᱱᱮᱢ ᱟᱹᱰᱤ ᱫᱟᱭᱟ ᱜᱮ᱾ ᱱᱚᱰᱮ ᱢᱤᱫᱴᱟᱝ ᱱᱮᱜᱽᱨᱳ ᱥᱟᱺᱰᱤ ᱟᱯᱷᱨᱤᱠᱟ ᱠᱷᱚᱱᱟᱜ ᱦᱮᱡ ᱟᱠᱟᱱᱟ ᱩᱱᱤ ᱫᱚ ᱯᱟᱞᱮᱫ᱾ ᱱᱩᱭ ᱢᱤᱫᱴᱟᱝ ᱟᱨᱦᱚᱸ, ᱱᱚᱛᱮ ᱨᱮ ᱱᱩᱭ ᱢᱤᱫᱴᱟᱝ, ᱱᱩᱭ ᱟᱹᱰᱤ ᱪᱮᱦᱨᱟᱭ ᱧᱮᱞᱚᱜ ᱠᱟᱱᱟ ᱮᱠᱫᱚᱢ᱾ ᱟᱫᱚ ᱱᱚᱛᱮ ᱠᱷᱚᱱᱟᱜ ᱱᱚᱜᱼᱚ ᱱᱚᱝᱠᱟ ᱵᱚᱱ ᱧᱮᱞ ᱠᱮᱜᱼᱟ᱾ ᱟᱫᱚ ᱱᱤᱛᱚᱜ ᱛᱟᱵᱚ ᱫᱚ ᱱᱟᱦᱟᱜ ᱟᱨᱦᱚᱸ ᱞᱮ ᱨᱩᱣᱟᱹᱲ ᱧᱚᱜᱚᱜᱼᱟ, ᱚᱱᱟ ᱜᱩᱞᱜᱩᱞᱟᱹ ᱡᱚᱢ ᱛᱮ ᱵᱟᱞᱮ ᱵᱷᱟᱜᱟᱣ ᱞᱮᱱᱟ, ᱵᱩᱡᱷᱟᱹᱣ᱾ ᱚᱱᱠᱟ ᱛᱮᱞᱮ ᱦᱮᱡ ᱮᱱᱟ᱾ ᱛᱟᱨᱯᱚᱨᱮ ᱱᱚᱛᱮ ᱦᱚᱸ ᱢᱮᱞᱟ ᱵᱷᱤᱲᱟᱹᱣ ᱠᱟᱱᱟ, ᱜᱟᱹᱰᱤ ᱠᱚ ᱱᱚᱜᱼᱚ ᱱᱚᱛᱮ ᱦᱚᱸ ᱯᱩᱨᱟᱹ ᱵᱷᱤᱲᱟᱹᱣ ᱠᱟᱱᱟ᱾ ᱟᱨ ᱟᱞᱮ ᱱᱚᱝᱠᱟ ᱛᱮᱞᱮ ᱦᱮᱡ ᱮᱱᱟ, ᱦᱟᱱᱟ ᱫᱷᱟᱨᱮ ᱛᱮᱞᱮ ᱟᱹᱪᱩᱨ ᱦᱮᱡ ᱮᱱᱟ ᱱᱚᱝᱠᱟ ᱛᱮ᱾ ᱛᱟᱨᱯᱚᱨᱮ ᱱᱚᱝᱠᱟ ᱛᱮᱞᱮ ᱪᱟᱞᱟᱜ ᱠᱟᱱᱟ ᱦᱟᱸᱜ᱾ ᱱᱩᱠᱩ ᱡᱟᱦᱟᱸ ᱫᱷᱟᱨᱮ ᱛᱮᱠᱚ ᱧᱮᱞᱚᱜ ᱠᱟᱱ ᱫᱚ, ᱱᱩᱠᱩ ᱫᱚ ᱡᱷᱚᱛᱚ ᱵᱟᱹᱡᱤ ᱠᱚ ᱥᱟᱵᱮᱜᱼᱟ᱾ ᱱᱩᱠᱩ ᱯᱩᱨᱟᱹ ᱢᱟᱜᱽᱨᱤ ᱦᱟᱹᱠᱩ ᱦᱮᱸᱫᱮ ᱜᱮ ᱮᱠᱫᱚᱢ᱾ ᱠᱮᱛᱱᱟ ᱠᱟ ᱵᱷᱟᱭ? 160᱾ ᱟᱫᱚ ᱱᱚᱣᱟ ᱞᱮ ᱡᱚᱢ ᱧᱚᱜᱟ ᱱᱟᱦᱟᱜ, ᱯᱩᱨᱟᱹ ᱥᱤᱵᱤᱞ ᱜᱮ ᱧᱮᱞᱚᱜ ᱠᱟᱱᱟ᱾ ᱦᱟᱸᱰᱮ ᱯᱷᱨᱟᱭᱮᱜᱼᱟᱭ, ᱯᱩᱨᱟᱹ ᱞᱚᱵᱽ ᱜᱮ᱾ ᱟᱫᱚ ᱱᱚᱣᱟ ᱡᱟᱦᱟᱸ ᱧᱮᱞᱚᱜ ᱠᱟᱱᱟ ᱯᱚᱠᱚᱲᱟ ᱞᱮᱠᱟ ᱥᱮ, ᱯᱚᱠᱚᱲᱟ ᱫᱚ ᱱᱟᱦᱟᱜ ᱵᱟᱝ ᱠᱟᱱᱟ, ᱚᱱᱟ ᱫᱚ ᱢᱚᱪᱩᱨᱤᱭᱟ ᱥᱮ ᱪᱮᱫ ᱠᱚ ᱞᱟᱹᱭᱟ ᱵᱟᱝ? ᱟᱨ ᱱᱚᱣᱟ ᱫᱚ ᱱᱟᱦᱟᱜ ᱡᱤᱞ ᱫᱚ ᱵᱟᱝ ᱠᱟᱱᱟ, ᱱᱚᱣᱟ ᱫᱚ ᱠᱚᱯᱤ ᱠᱚ, ᱜᱟᱡᱚᱨ ᱠᱚ ᱮᱢᱟᱱ ᱠᱚ ᱢᱮᱥᱟ ᱠᱟᱛᱮ ᱱᱟᱦᱟᱜ ᱵᱮᱱᱟᱣ ᱠᱟᱱᱟ᱾ ᱟᱫᱚ ᱱᱚᱣᱟ ᱠᱟᱹᱴᱤᱡ ᱵᱚᱱ ᱡᱚᱢ ᱧᱚᱜᱟ, ᱦᱮᱸ ᱥᱮ? ᱪᱮᱫ ᱞᱮᱠᱟ ᱵᱩᱡᱷᱟᱹᱜ ᱠᱟᱱᱟ ᱵᱷᱟᱹᱭ? ᱥᱤᱵᱤᱞ ᱠᱟᱱᱟ ᱥᱮ ᱵᱟᱝ? ᱟᱨ ᱤᱧᱟᱹᱜ ᱦᱚᱸ ᱱᱟᱦᱟᱜ ᱥᱮᱴᱮᱨᱮᱱᱟ, ᱡᱚᱢ ᱦᱩᱭᱩᱜᱼᱟ᱾ ᱱᱤᱛᱚᱜ ᱫᱚ ᱯᱩᱨᱟᱹ ᱠᱚ ᱠᱚᱲᱟ ᱠᱚ ᱵᱷᱤᱲ ᱤᱫᱤ ᱜᱚᱫ ᱠᱮᱜᱼᱟ᱾ ᱮᱱᱟᱝ ᱫᱚ ᱯᱩᱨᱟᱹ ᱯᱷᱟᱸᱠᱟ ᱜᱮ ᱛᱟᱦᱮᱸ ᱠᱟᱱᱟ, ᱢᱟᱲᱟᱝ ᱛᱮᱵᱚᱱ ᱧᱮᱞ ᱠᱮᱫ ᱫᱚ᱾ ᱜᱚᱴᱟ ᱵᱷᱤᱲ ᱟᱨ ᱠᱷᱟᱹᱞᱤ ᱫᱚᱞᱚᱵ ᱫᱚᱞᱚᱵ ᱠᱚ ᱞᱟᱲᱟᱜ ᱠᱟᱱᱟ ᱯᱩᱨᱟᱹ ᱜᱚᱴᱟ ᱜᱮ᱾ ᱦᱟᱱᱟ ᱫᱷᱟᱨᱮ ᱵᱟᱠᱚ ᱥᱟᱦᱚᱵ ᱞᱮᱱᱛᱮ ᱟᱫᱚ ᱱᱚᱣᱟ ᱫᱷᱟᱨᱮ ᱠᱷᱚᱱ ᱠᱚ ᱯᱟᱨᱚᱢ ᱦᱮᱡ ᱮᱱᱟ᱾ ᱟᱫᱚ ᱟᱫᱚ ᱛᱤᱱᱟᱹᱜ ᱯᱟᱯᱤᱭᱟ? ᱱᱩᱭ ᱫᱚ ᱡᱮ, ᱦᱚᱸ᱾ ᱩᱱᱤ ᱨᱚᱜᱚᱥᱤᱭᱟᱹ ᱨᱩᱭᱦᱟᱹ ᱦᱟᱲᱟᱢ ᱥᱟᱶ, ᱦᱮᱸ, ᱱᱩᱭ ᱯᱟᱯᱚᱥᱤᱭᱟᱹ ᱦᱟᱲᱟᱢ ᱜᱤᱫᱤ ᱦᱚᱸ, ᱦᱚᱸ᱾ ᱦᱚᱴᱚᱜ ᱨᱮ ᱵᱟᱵᱮᱨᱟᱭ ᱦᱩᱭᱩᱜᱼᱟ᱾ ᱢᱤᱫᱴᱟᱝ ᱠᱷᱩᱱᱴᱤ ᱨᱮ ᱟᱠᱟ ᱠᱟᱛᱮ ᱵᱟᱱᱟ ᱦᱚᱲ ᱡᱟᱠ ᱯᱟᱹᱥᱤ ᱜᱚᱡ ᱜᱤᱰᱤ ᱠᱟᱠᱤᱱ ᱦᱩᱭᱩᱜᱼᱟ᱾ ᱟᱪᱪᱷᱟ, ᱱᱤᱛᱚᱜ ᱫᱚ ᱱᱟᱦᱟᱜ ᱯᱨᱳᱜᱨᱟᱢ ᱪᱟᱵᱟᱭᱮᱱ ᱛᱟᱵᱚᱣᱟ, ᱦᱮᱸ ᱪᱮ? ᱟᱨ ᱛᱮᱦᱮᱧᱟᱜ ᱯᱨᱳᱜᱨᱟᱢ ᱨᱮᱫᱚ ᱱᱟᱦᱟᱜ ᱯᱩᱨᱟᱹ ᱫᱚᱢᱫᱟᱨ ᱵᱷᱤᱲ ᱛᱟᱦᱮᱸ ᱠᱟᱱᱟ, ᱯᱩᱨᱟᱹ ᱟᱹᱰᱤ ᱠᱚᱰᱟ ᱜᱮ ᱵᱩᱡᱷᱟᱹᱣ ᱮᱱᱟ ᱜᱟᱛᱮ᱾ ᱟᱨ ᱛᱮᱦᱮᱧ ᱦᱚᱸ ᱜᱚᱲᱚ ᱟᱞᱮ ᱛᱟᱦᱮᱸᱫ ᱢᱳᱦᱚᱱ ᱫᱟ᱾ ᱡᱚᱦᱟᱨ ᱜᱮ, ᱡᱚᱦᱟᱨ ᱜᱮ, ᱥᱟᱱᱟᱢ ᱠᱚ ᱡᱚᱦᱟᱨ ᱜᱮ᱾ ᱯᱩᱨᱟᱹ ᱠᱚᱰᱟ ᱜᱮ ᱛᱮᱦᱮᱧ ᱞᱮ ᱠᱚᱨᱟᱣ ᱠᱮᱜᱼᱟ᱾ ᱟᱨ ᱦᱟᱱᱛᱮ ᱨᱮ ᱟᱨᱦᱚᱸ ᱢᱮᱱᱟᱭ ᱛᱟᱞᱮᱭᱟ ᱥᱩᱱᱟᱹᱨᱟᱢ ᱥᱟᱨ᱾ ᱡᱚᱦᱟᱨ, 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 ᱡᱚᱦᱟᱨ᱾ ᱯᱩᱨᱟᱹ ᱮᱠᱫᱚᱢ ᱚᱱᱠᱟ ᱫᱷᱟᱨᱟ᱾ ᱱᱚᱛᱮ ᱨᱮ ᱢᱤᱫᱴᱟᱝ ᱜᱟᱛᱮ ᱠᱚᱲᱟ ᱧᱟᱢ ᱦᱩᱭ ᱠᱟᱱᱟ, ᱢᱟᱱᱮ ᱱᱟᱦᱟᱜ ᱟᱵᱚᱭᱤᱡ ᱯᱷᱮᱱ ᱠᱟᱱᱟᱭ ᱱᱟᱦᱟᱜ, ᱥᱟᱵᱥᱠᱨᱟᱭᱵᱟᱨ ᱠᱟᱱᱟᱭ᱾ ᱟᱨ ᱪᱮᱫ ᱞᱮᱠᱟ ᱵᱚᱭᱦᱟ, ᱢᱟᱥᱮ ᱞᱟᱹᱭ ᱛᱟᱞᱟᱝ ᱢᱮ᱾ ᱵᱮᱥ, ᱟᱹᱰᱤ ᱪᱚᱨᱚᱠ ᱡᱟᱛᱨᱟ ᱠᱮᱜᱼᱟ ᱯᱮ, ᱵᱮᱥ ᱜᱮᱞᱮ ᱵᱩᱡᱷᱟᱹᱣ ᱠᱮᱜᱼᱟ᱾ ᱟᱹᱰᱤ ᱪᱚᱨᱚᱠ᱾ ᱧᱩᱛᱩᱢ ᱠᱟᱹᱴᱤᱡ ᱞᱟᱹᱭ ᱧᱚᱜ ᱛᱟᱞᱟᱝ ᱢᱮ᱾ ᱟᱹᱞᱤᱧ ᱫᱚ ᱨᱚᱛᱚᱱ ᱢᱟᱨᱰᱤ᱾ ᱨᱚᱛᱚᱱ ᱢᱟᱨᱰᱤ ᱟᱨ ᱨᱚᱵᱤ ᱢᱟᱨᱰᱤ᱾ ᱵᱟᱨᱤᱯᱟᱫᱟ ᱯᱟᱨᱚᱢ, ᱥᱩᱨᱤᱭᱟᱹᱯᱟᱫᱟ᱾ ᱟᱪᱪᱷᱟ, ᱟᱪᱪᱷᱟ᱾ ᱨᱚᱛᱚᱱ ᱢᱟᱨᱰᱤ ᱟᱨ ᱨᱚᱵᱤ ᱢᱟᱨᱰᱤ ᱠᱤᱱ ᱧᱟᱯᱟᱢ ᱠᱟᱱᱟ ᱛᱮᱦᱮᱧ ᱫᱚ᱾ ᱱᱩᱠᱩ ᱛᱟᱵᱚᱱ ᱵᱤᱴᱤ ᱛᱟᱠᱚ, ᱠᱷᱟᱭᱟ ᱦᱮ ᱠᱤ ᱱᱟᱦᱤ? ᱡᱚᱢ ᱵᱟᱲᱟ ᱠᱟᱜ ᱯᱮ? ᱦᱚᱸ, ᱡᱚᱢᱮᱫ ᱠᱟᱱ ᱞᱮ᱾ ᱚ ᱦᱚᱸ᱾ ᱱᱩᱠᱩ ᱫᱚ ᱫᱩᱢᱠᱟᱹ ᱥᱮᱫ ᱨᱮᱱ ᱠᱟᱱᱟ ᱠᱚ ᱵᱤᱴᱤ ᱛᱟᱠᱚ᱾ ᱵᱟ ᱵᱤᱴᱤ? ᱦᱮᱸ᱾ ᱟᱯᱮ ᱫᱚ ᱫᱩᱢᱠᱟᱹ ᱥᱮᱫ ᱨᱮᱱ? ᱦᱮᱸ᱾ ᱟᱨ ᱩᱱᱤ ᱵᱤᱴᱤ ᱫᱚ ᱱᱟᱦᱟᱜ ᱪᱤᱠᱟᱹ ᱪᱟᱵᱟᱭᱮᱱ ᱪᱚ ᱨᱚᱯᱚᱲ ᱨᱚᱯᱚᱲ ᱛᱮ᱾ ᱟᱹᱧ ᱫᱚ ᱠᱟᱭᱟ ᱵᱟᱞᱟ ᱛᱟᱱᱟᱧ ᱦᱚᱸ᱾ ᱢᱚᱪᱟ ᱠᱷᱚᱱᱟᱜ ᱯᱷᱚᱛᱚ ᱜᱮ ᱩᱰᱩᱠ ᱪᱟᱵᱟᱭᱮᱱ ᱛᱟᱭᱟ᱾ ᱟᱨ ᱤᱧᱟᱹᱜ ᱞᱟᱰᱤᱧ ᱩᱫᱩᱜ ᱯᱮᱭᱟ᱾ ᱚᱠᱟᱭᱮᱱᱟ? ᱱᱮ ᱟᱹᱧ ᱫᱚ ᱰᱚᱜᱚᱨᱮ ᱛᱮ ᱦᱩᱰᱤᱧ ᱱᱤᱢᱮ ᱛᱮ ᱱᱤᱢᱮᱱ ᱯᱩᱨᱟᱹ ᱞᱟᱫ᱾ ᱮ ᱵᱟᱵᱟ, ᱩᱱᱟᱹᱜ ᱰᱮᱪᱮ ᱞᱟᱰᱩ? ᱭᱟ᱾ ᱮ ᱵᱟᱵᱟ, ᱰᱚᱜᱚᱨᱮ ᱛᱮ ᱦᱩᱰᱤᱧ ᱱᱤ ᱢᱮᱱᱛᱮ ᱠᱚ ᱠᱤᱨᱤᱧ ᱟᱹᱰᱤᱧ ᱮᱱᱮ᱾